ᱵᱟᱝ ᱪᱟᱵᱟᱜ ᱛᱤᱧᱟ ᱥᱮ? ᱟᱫᱚ ᱤᱧᱟᱹᱜ ᱫᱚ ᱪᱟᱵᱟ ᱟᱠᱟᱱᱟ, ᱫᱮᱥᱮ ᱟᱫᱚ ᱟᱢᱟᱜ ᱜᱮ ᱮᱢᱟᱹᱧ ᱛᱟᱵᱚᱱ ᱠᱟᱹᱴᱤᱡ᱾ ᱮᱢᱟᱹᱧ ᱛᱟᱞᱟᱝ ᱢᱮ ᱠᱟᱹᱴᱤᱡ᱾ ᱵᱟᱝ ᱪᱟᱵᱟᱜ ᱛᱟᱢᱟ, ᱠᱟᱹᱴᱤᱡ ᱮᱢᱟᱹᱧ ᱛᱟᱞᱟᱝ ᱢᱮ᱾ ᱫᱮ, ᱮᱢᱟᱹᱧ ᱛᱟᱞᱟᱝ ᱢᱮ ᱠᱟᱹᱴᱤᱡ᱾ ᱛᱚ ᱜᱟᱛᱮ ᱠᱚ, ᱯᱷᱟᱭᱱᱟᱞᱤ ᱤᱧᱟᱹᱜ ᱫᱚ ᱪᱟᱵᱟ ᱟᱠᱟᱱᱟ, ᱞᱚᱜᱚᱱ ᱞᱚᱜᱚᱱᱤᱧ ᱡᱚᱢ ᱪᱟᱵᱟ ᱟᱠᱟᱜᱼᱟ᱾ ᱵᱚᱦᱚᱜ ᱜᱮ ᱢᱮᱱᱟᱜ ᱛᱟᱭᱟ᱾ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱟᱨ ᱢᱤᱫ ᱱᱟᱣᱟ ᱵᱷᱤᱰᱤᱭᱳ ᱨᱮ᱾ ᱟᱨ ᱡᱚᱛᱚ ᱠᱚ ᱥᱟᱹᱜᱩᱱ ᱥᱮᱛᱟᱜ ᱠᱷᱚᱱ, ᱦᱮᱸ ᱥᱮ᱾ ᱟᱨ ᱦᱚᱞᱟᱱᱚᱜ ᱟᱹᱰᱤ ᱞᱮᱴ ᱠᱟᱛᱮ ᱡᱟᱹᱱᱤᱡ ᱡᱟᱹᱯᱤᱫ ᱟᱠᱟᱫᱟ ᱪᱮ, ᱤᱧ ᱮᱠᱷᱚᱱᱳ ᱢᱟᱱᱮ ᱵᱤᱪᱷᱱᱟᱹ ᱨᱮᱜᱮ ᱢᱮᱱᱟᱧ ᱛᱟᱵᱚᱱᱟ᱾ ᱟᱫᱚ ᱚᱱᱠᱟ ᱞᱮᱠᱟ ᱫᱚ ᱪᱮᱫ ᱦᱚᱸ ᱵᱟᱝ ᱜᱮ, ᱦᱮᱸ ᱥᱮ᱾ ᱦᱚᱞᱟᱱᱚᱜ ᱢᱤᱫᱴᱮᱱ ᱤᱞᱮᱠᱴᱨᱚᱱᱤᱠ ᱢᱟᱱᱮ ᱰᱤᱵᱷᱟᱭᱤᱥ, ᱢᱟᱱᱮ ᱪᱮᱫ ᱠᱚ ᱞᱟᱹᱭᱟ, ᱮᱢᱯᱞᱤᱯᱷᱟᱭᱟᱨ, ᱚᱱᱟ ᱮᱢᱯᱞᱤᱯᱷᱟᱭᱟᱨ ᱴᱷᱤᱠ ᱵᱟᱲᱟ ᱛᱮᱜᱮ ᱱᱚᱝᱠᱟ 4:30 ᱜᱟᱱ ᱵᱟᱡᱟᱣ ᱮᱱᱟ, ᱦᱮᱸ ᱥᱮ᱾ ᱟᱨ ᱟᱹᱰᱤ ᱞᱮᱴ ᱠᱟᱛᱮᱧ ᱡᱟᱹᱯᱤᱫ ᱠᱮᱫᱟ, ᱤᱱᱟᱹᱛᱮ ᱟᱹᱰᱤ ᱥᱚᱠᱛᱚᱧ ᱡᱟᱹᱯᱤᱫ ᱥᱟᱱᱟ ᱞᱤᱫᱤᱧ ᱛᱟᱦᱮᱱᱟ᱾ ᱟᱫᱚ ᱤᱱᱟᱹᱛᱮ ᱛᱤᱥ ᱱᱚᱜᱼᱚᱭ 9:30 ᱞᱮᱠᱟ ᱵᱟᱡᱟᱜ ᱠᱟᱱᱟ ᱟᱨ ᱤᱧ ᱵᱮᱨᱮᱫ ᱮᱱ ᱛᱟᱵᱚᱱᱟ᱾ ᱟᱨ ᱦᱚᱞᱟᱱᱚᱜ ᱢᱟᱱᱮ ᱟᱹᱰᱤ ᱢᱟᱱᱮ ᱵᱟᱹᱲᱤᱡ ᱫᱤᱱ ᱪᱟᱞᱟᱣ ᱟᱠᱟᱱ ᱛᱤᱧᱟᱹ, ᱪᱮᱫ ᱤᱧ ᱞᱟᱹᱭᱟ᱾ ᱟᱫᱚ ᱱᱤᱛᱚᱜ ᱫᱚᱧ ᱵᱨᱟᱥ ᱞᱮᱱ ᱛᱟᱵᱚᱱ ᱜᱮ᱾ ᱜᱟᱛᱮ ᱠᱚ, ᱯᱷᱟᱭᱱᱟᱞᱤ ᱛᱟᱵᱚᱱ ᱤᱧ ᱦᱩᱛᱩᱢ ᱯᱷᱟᱨᱪᱟᱭᱮᱱᱟ ᱟᱨ ᱤᱧ ᱫᱟᱹᱛᱟᱹᱱᱤ ᱯᱷᱟᱨᱪᱟᱭᱮᱱᱟ, ᱦᱮᱸ ᱥᱮ᱾ ᱟᱨ ᱱᱤᱛᱚᱜ ᱫᱚ ᱛᱟᱵᱚ ᱫᱟᱠᱟᱧ ᱡᱚᱢ ᱞᱟᱹᱜᱤᱫᱼᱟ᱾ ᱟᱫᱚ ᱱᱟᱜ ᱠᱷᱟᱱ ᱪᱮᱫ ᱩᱛᱩ ᱟᱠᱟᱫᱼᱟ ᱵᱟᱹᱦᱩ ᱦᱟᱸᱜ ᱠᱷᱟᱱ, ᱪᱚᱞᱚ ᱫᱮᱠᱷᱟᱣ ᱟᱯᱮ ᱠᱟᱱ ᱛᱟᱵᱚᱱᱟ᱾ ᱟᱨ ᱫᱟᱠᱟ ᱠᱚ ᱡᱚᱢ ᱞᱮᱜᱮ ᱛᱟᱵᱚᱱ ᱜᱮ᱾ ᱛᱟᱨᱯᱚᱨᱮ ᱜᱟᱛᱮ ᱠᱚ, ᱛᱮᱦᱮᱧ ᱫᱚ ᱛᱟᱵᱚ ᱦᱟᱸᱜ ᱠᱷᱟᱱ ᱥᱩᱠᱨᱤ ᱡᱤᱞ ᱞᱮ ᱩᱛᱩ ᱟᱠᱟᱫᱟ, ᱦᱮᱸ ᱥᱮ᱾ ᱟᱨ ᱪᱚᱞᱚ ᱱᱟᱜ ᱱᱤᱛᱚᱜ ᱫᱚ ᱫᱟᱠᱟᱧ ᱡᱚᱢ ᱞᱮ ᱛᱟᱵᱚᱱ ᱜᱮ᱾ ᱟᱨ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱞᱮ ᱡᱤᱞ ᱞᱮ ᱩᱛᱩ ᱟᱠᱟᱫᱟ, ᱱᱚᱜᱼᱚᱭ ᱛᱚᱨᱟ ᱥᱩᱠᱨᱤ ᱡᱤᱞ ᱧᱮᱞ ᱛᱟᱵᱚᱱ ᱯᱮ᱾ ᱟᱨ ᱪᱚᱞᱚ ᱫᱟᱠᱟᱧ ᱡᱚᱢ ᱞᱮ ᱛᱟᱵᱚᱱ ᱜᱮ, ᱦᱮᱸ ᱥᱮ᱾ ᱵᱞᱚᱜ ᱫᱚ ᱚᱱᱟ ᱡᱤᱱᱤᱥ ᱫᱚ ᱵᱟᱝ ᱦᱩᱭᱩᱜ ᱠᱟᱱᱟ ᱠᱤ ᱢᱤᱫᱴᱤᱡ ᱫᱟᱠᱟ ᱡᱚᱢ ᱛᱩᱞᱩᱡ ᱦᱚᱸ ᱵᱞᱚᱜ ᱟᱭ᱾ ᱯᱷᱟᱭᱱᱟᱞᱤ ᱜᱟᱛᱮ ᱠᱚ, ᱫᱟᱠᱟ ᱫᱚ ᱛᱟᱵᱚᱱ ᱡᱚᱢ ᱠᱮᱫᱟ, ᱦᱮᱸ ᱥᱮ᱾ ᱟᱨ ᱪᱚᱞᱚ ᱱᱤᱛᱚᱜ ᱫᱚᱧ ᱫᱮᱠᱷᱟᱣ ᱟᱯᱮ ᱠᱟᱱ ᱛᱟᱵᱚᱱᱟ ᱵᱟᱭᱨᱮ ᱥᱮᱱᱟᱜ ᱵᱟᱹᱦᱩ ᱦᱟᱸᱜ ᱪᱮᱫ ᱮ ᱪᱤᱠᱟᱹᱭᱮᱫᱼᱟ᱾ ᱪᱮᱫ ᱤᱧ ᱞᱟᱹᱭ ᱟᱯᱮ, ᱵᱟᱭᱨᱮ ᱥᱮᱫ ᱱᱚᱝᱠᱟ ᱥᱤᱛᱩᱝ ᱠᱟᱫᱟ ᱠᱚᱴᱷᱤᱱ ᱡᱳᱨ, ᱢᱟᱱᱮ ᱩᱰᱩᱠ ᱜᱮ ᱵᱟᱭ ᱩᱰᱩᱠ ᱜᱟᱱᱚᱜ ᱠᱟᱱᱟ᱾ ᱟᱨ ᱤᱧ ᱢᱟ ᱱᱚᱜᱼᱚᱭ ᱢᱟᱱᱮ ᱫᱮᱨᱤ ᱠᱟᱛᱮᱧ ᱵᱮᱨᱮᱫ ᱟᱠᱟᱱᱟ ᱥᱮ, ᱚᱱᱠᱟ ᱟᱨ ᱤᱱᱟᱹᱛᱮ ᱢᱟᱱᱮ ᱵᱟᱭᱨᱮ ᱨᱮ ᱠᱚᱭᱚᱜ ᱜᱮ ᱵᱟᱹᱧ ᱠᱚᱭᱚᱜ ᱫᱟᱲᱮᱭᱟᱜ ᱠᱟᱱᱟ, ᱩᱱᱟᱹᱜ ᱡᱟᱹᱥᱛᱤ ᱥᱤᱛᱩᱝ ᱠᱟᱱᱟ᱾ ᱟᱨ ᱤᱧ ᱵᱟᱨᱭᱟ ᱨᱮᱱᱟᱜ ᱱᱟᱡᱟᱨᱟ ᱤᱧ ᱫᱮᱠᱷᱟᱣ ᱟᱯᱮ ᱠᱟᱱᱟ, ᱛᱟᱦᱚᱞᱮ ᱠᱷᱟᱱ ᱜᱮᱯᱮ ᱵᱩᱡᱷᱟᱹᱣ ᱫᱟᱲᱮᱭᱟᱜᱼᱟ ᱡᱮ ᱟᱞᱮ ᱥᱮᱫ ᱚᱠᱟ ᱞᱮᱠᱟ ᱦᱟᱸᱜ ᱠᱷᱟᱱ ᱥᱤᱛᱩᱝ ᱮ ᱥᱤᱛᱩᱝ ᱟᱠᱟᱫᱼᱟ, ᱦᱮᱸ ᱥᱮ᱾ ᱟᱨ ᱚᱱᱟ ᱥᱤᱛᱩᱝ ᱨᱮᱜᱮ ᱵᱟᱹᱦᱩ ᱫᱚ ᱱᱟᱜ ᱪᱮᱫ ᱮ ᱪᱤᱠᱟᱹᱭᱮᱫᱟ, ᱫᱮᱠᱷᱟᱣ ᱟᱯᱮ ᱠᱟᱱ ᱛᱟᱵᱚᱱ ᱜᱮᱭᱟᱞᱮ᱾ ᱜᱟᱛᱮ ᱠᱚ, ᱧᱮᱞ ᱯᱮ ᱱᱚᱜᱼᱚᱭ ᱛᱚᱨᱟ ᱟᱹᱰᱤ ᱡᱳᱨᱮ ᱥᱤᱛᱩᱝ ᱟᱠᱟᱫᱼᱟ, ᱦᱮᱸ ᱥᱮ᱾ ᱟᱨ ᱢᱟᱱᱮ ᱟᱹᱰᱤ ᱢᱟᱱᱮ ᱥᱮ ᱞᱮᱵᱮᱞ ᱨᱮᱭᱟᱜ ᱥᱤᱛᱩᱝ ᱮ ᱥᱤᱛᱩᱝ ᱟᱠᱟᱫᱼᱟ᱾ ᱟᱨ ᱱᱚᱜᱼᱚᱭ ᱛᱟᱦᱚᱞᱮ ᱧᱮᱞ ᱯᱮ ᱱᱚᱰᱮ ᱦᱚᱛᱚᱫ ᱵᱷᱟᱨᱟ, ᱟᱨ ᱱᱚᱜᱼᱚᱭ ᱱᱚᱰᱮ ᱦᱚᱛᱚᱫ ᱡᱚ ᱠᱟᱱᱟ, ᱦᱮᱸ ᱥᱮ᱾ ᱱᱚᱜᱼᱚᱭ ᱡᱚ ᱧᱮᱞ ᱯᱮ ᱛᱟᱵᱚ, ᱦᱚᱛᱚᱫ ᱡᱚ ᱠᱟᱱᱟ᱾ ᱟᱨᱚ ᱢᱤᱫᱴᱮᱱ ᱡᱚ ᱠᱟᱱᱟ, ᱦᱟᱱᱮ ᱦᱟᱱᱛᱮ ᱨᱮ ᱛᱟᱵᱚ ᱡᱚ ᱠᱟᱱᱟ᱾ ᱟᱨᱚ ᱦᱟᱱᱛᱮ ᱱᱟᱛᱮ ᱦᱩᱰᱤᱧ ᱦᱩᱰᱤᱧᱟᱜ ᱠᱚ ᱡᱚᱜ ᱠᱟᱱᱟ ᱱᱚᱣᱟ ᱠᱚᱨᱮ᱾ ᱟᱨ ᱢᱤᱫᱴᱟᱝ ᱦᱚᱛᱚᱫ ᱱᱟᱜ ᱤᱧ ᱫᱮᱠᱷᱟᱣ ᱟᱯᱮ ᱠᱟᱱᱟ, ᱧᱮᱞ ᱯᱮ ᱛᱤᱱᱟᱹᱜ ᱢᱟᱨᱟᱝᱟ ᱱᱟᱜ ᱠᱷᱟᱱ, ᱦᱳᱭ ᱥᱮ᱾ ᱟᱹᱰᱤ ᱜᱮ ᱢᱟᱨᱟᱝᱟ, ᱚᱱᱟ ᱫᱚ ᱟᱹᱰᱤ ᱜᱮ ᱢᱟᱨᱟᱝᱟ᱾ ᱟᱫᱚ ᱠᱮᱢᱮᱨᱟ ᱨᱮ ᱦᱟᱸᱜ ᱠᱷᱟᱱ ᱯᱮ ᱵᱩᱡᱷᱟᱹᱣ ᱫᱟᱲᱮᱭᱟᱜ ᱠᱟᱱᱟ ᱥᱮ ᱵᱟᱯᱮ ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱢᱟᱨᱟᱝᱟ, ᱫᱮᱠᱷᱟᱣ ᱟᱯᱮ ᱠᱟᱱᱟ, ᱧᱮᱞ ᱯᱮ ᱱᱟᱜ᱾ ᱠᱚ, ᱱᱚᱜᱼᱚᱭ ᱛᱚᱨᱟ ᱧᱮᱞ ᱛᱟᱵᱚᱱ ᱯᱮ, ᱱᱚᱜᱼᱚᱭ ᱠᱮᱢᱨᱟ ᱨᱮ ᱡᱟᱦᱟᱸ ᱦᱚᱛᱚᱫ ᱯᱮ ᱧᱮᱞ ᱧᱟᱢᱮᱫᱼᱟ, ᱱᱚᱣᱟ ᱫᱚ ᱥᱟᱹᱨᱤᱜᱮ ᱟᱹᱰᱤ ᱢᱟᱨᱟᱝᱟ᱾ ᱱᱚᱣᱟ ᱫᱚ ᱵᱷᱩᱣᱟᱹᱝ ᱦᱚᱛᱚᱫ ᱠᱚ ᱢᱮᱛᱟᱜᱼᱟ᱾ ᱵᱷᱩᱣᱟᱹᱝ ᱨᱮᱯᱮ ᱧᱮᱞ ᱟᱠᱟᱫᱼᱟ ᱥᱮ ᱢᱟᱨᱟᱝ ᱢᱟᱨᱟᱝ ᱦᱚᱛᱚᱫ ᱠᱚ? ᱱᱚᱜᱼᱚ ᱱᱚᱣᱟ ᱦᱚᱛᱚᱫ ᱠᱟᱱᱟ, ᱩᱱ ᱢᱟᱨᱟᱝ ᱢᱟᱨᱟᱝ ᱦᱚᱛᱚᱫ ᱠᱟᱱ ᱜᱮᱭᱟ᱾ ᱟᱫᱚ ᱱᱚᱣᱟ ᱫᱚ ᱪᱤᱠᱟᱹ ᱞᱮᱠᱟ ᱨᱮᱪᱚ ᱟᱹᱰᱤ ᱜᱮ ᱢᱟᱨᱟᱝ ᱟᱠᱟᱱᱟ᱾ ᱱᱚᱣᱟ ᱟᱹᱰᱤ ᱢᱟᱨᱟᱝ ᱢᱟᱨᱟᱝ ᱟᱨᱦᱚᱸ ᱛᱟᱦᱮᱸ ᱠᱟᱱᱟ ᱱᱚᱣᱟ ᱠᱚᱨᱮ, ᱚᱱᱟ ᱠᱚᱫᱚ ᱡᱷᱚᱛᱚ ᱞᱮ ᱢᱟᱱᱮ ᱜᱮᱫ ᱟᱬᱜᱚ ᱟᱠᱟᱫᱼᱟ, ᱦᱮᱸ ᱥᱮ᱾ ᱟᱨ ᱵᱟᱹᱦᱩ ᱫᱚ ᱦᱟᱹᱱᱤ ᱦᱟᱸᱰᱮ ᱪᱮᱫ ᱠᱚ ᱡᱩᱞᱟᱜ ᱠᱟᱱᱟᱭ, ᱛᱚ ᱪᱚᱞᱚ ᱵᱚᱱ ᱠᱩᱞᱤᱭᱮᱭᱟ ᱪᱮᱫ ᱮ ᱪᱤᱠᱟᱹᱭᱮᱫᱼᱟ᱾ ᱱᱚᱣᱟ ᱫᱚ ᱵᱟᱹᱦᱩ ᱫᱚ ᱡᱟᱦᱟᱸᱭ ᱯᱮ ᱡᱩᱞᱟᱜ ᱠᱟᱱᱟ ᱯᱮ ᱧᱮᱞᱮᱫᱼᱟ ᱥᱮ, ᱱᱚᱣᱟ ᱫᱚ ᱦᱟᱸᱜ ᱠᱷᱟᱱ ᱵᱟᱦᱟ ᱠᱚ ᱥᱮᱴᱮᱨᱚᱜ ᱠᱟᱱ ᱛᱟᱞᱮᱭᱟ, ᱛᱚ ᱚᱱᱟ ᱵᱟᱦᱟ ᱵᱟᱠᱷᱨᱟ ᱦᱟᱺᱰᱤ ᱜᱮ ᱦᱟᱸᱜ ᱠᱷᱟᱱᱮ ᱦᱟᱹᱨ ᱞᱟᱹᱜᱤᱫᱟ᱾ ᱛᱚ ᱜᱟᱛᱮ ᱠᱚ ᱦᱟᱸᱜ ᱵᱟᱹᱦᱩ ᱢᱮᱜᱤ ᱵᱮᱱᱟᱣ ᱟᱠᱟᱫ ᱛᱟᱵᱚᱱᱟ, ᱦᱮᱸ ᱥᱮ, ᱟᱨ ᱢᱮᱜᱤ ᱵᱮᱱᱟᱣ ᱟᱠᱟᱫ, ᱟᱨ ᱤᱱᱟᱹᱛᱮ ᱦᱟᱸᱜ ᱠᱷᱟᱱ ᱢᱮᱜᱤ ᱜᱮ ᱡᱚᱢ ᱵᱟᱲᱟ ᱠᱟᱛᱮ ᱠᱷᱟᱱ ᱦᱟᱸᱰᱮ ᱯᱮᱲᱟ ᱚᱲᱟᱜ ᱪᱟᱞᱟᱣ ᱦᱩᱭᱩᱜ ᱞᱟᱹᱜᱤᱫ, ᱟᱨ ᱯᱮᱲᱟ ᱚᱲᱟᱜ ᱤᱧ ᱪᱟᱞᱟᱜ ᱞᱟᱹᱜᱤᱫ, ᱟᱨ ᱱᱤᱛᱚᱜ ᱫᱚ ᱦᱟᱸᱜ ᱢᱮᱜᱤ ᱵᱮᱱᱟᱣ ᱟᱠᱟᱫ ᱛᱟᱵᱚᱱᱟ, ᱢᱮᱜᱤ ᱠᱟᱹᱴᱤᱡ ᱤᱧ ᱡᱚᱢ ᱞᱮᱜᱮ, ᱦᱮᱸ ᱥᱮ᱾ ᱛᱟᱨᱯᱚᱨᱮ ᱟᱨ ᱢᱮᱜᱤ ᱫᱮᱠᱷᱟᱣ ᱟᱯᱮ ᱠᱟᱱ ᱛᱟᱵᱚᱱᱟ, ᱱᱚᱜᱼᱚᱭ ᱧᱮᱞ ᱯᱮ, ᱱᱚᱜᱼᱚᱭ ᱧᱮᱞ ᱯᱮ ᱛᱟᱵᱚᱱ, ᱱᱚᱜᱼᱚ ᱱᱚᱝᱠᱟ ᱢᱮᱜᱤ ᱵᱮᱱᱟᱣ ᱟᱠᱟᱫ᱾ ᱟᱢ ᱫᱚ ᱢᱮᱜᱤ ᱵᱟᱢ ᱡᱚᱢᱟ? ᱟᱢ ᱫᱚᱢ ᱫᱚᱦᱚ ᱠᱟᱜᱼᱟ ᱥᱮ? ᱦᱟᱱᱟ ᱫᱷᱟᱨᱮ ᱨᱮ᱾ ᱫᱚᱦᱚ ᱠᱟᱜ ᱟᱢ ᱥᱮ? ᱛᱚ ᱴᱷᱤᱠ ᱜᱮᱭᱟ ᱛᱟᱵᱚ, ᱩᱱᱤ ᱫᱚ ᱫᱚᱦᱚ ᱠᱟᱜᱼᱟ, ᱦᱮᱸ ᱥᱮ᱾ ᱟᱨ ᱤᱧ ᱫᱚ ᱱᱚᱜᱼᱚᱭ ᱛᱟᱵᱚᱱ, ᱧᱮᱞ ᱛᱟᱵᱚᱱ ᱯᱮ, ᱱᱚᱜᱼᱚᱭ ᱱᱚᱣᱟ ᱢᱮᱜᱤ ᱡᱚᱢ ᱵᱟᱲᱟ ᱠᱟᱛᱮ ᱠᱷᱟᱱ ᱯᱮᱲᱟ ᱚᱲᱟᱜ ᱥᱮᱫ ᱤᱧ ᱥᱮᱱᱚᱜᱼᱟ, ᱦᱮᱸ ᱥᱮ᱾ এছাড়াও আমাদের প্রচার গাড়িতে আপনি পাচ্ছেন 100 টাকা, 100 টাকা, 100 টাকায় মাত্র। ᱥᱤᱵᱤᱞᱮᱫ ᱢᱮᱭᱟ ᱥᱮ? ᱦᱮᱸ? ᱱᱮᱠᱥᱴ ᱞᱮᱵᱮᱞ ᱨᱮᱱᱟᱜ ᱢᱟᱱᱮ ᱥᱤᱵᱤᱞ ᱵᱩᱡᱷᱟᱹᱜ ᱠᱟᱱᱟ᱾ ᱟᱨ ᱱᱩᱱᱟᱹᱜ ᱵᱷᱟᱜᱮ ᱢᱮᱜᱤ ᱵᱮᱱᱟᱣ ᱵᱟᱰᱟᱭᱟ ᱢᱮᱱᱛᱮ ᱤᱧ ᱦᱚᱸ ᱵᱟᱹᱧ ᱵᱟᱰᱟᱭ ᱛᱟᱦᱮᱱᱟ᱾ ᱡᱟᱦᱟᱸ ᱫᱚ ᱢᱚᱴᱟᱢᱩᱴᱤ ᱵᱮᱥ ᱜᱮᱢ ᱵᱮᱱᱟᱣ ᱟᱠᱟᱫ ᱛᱟᱞᱟᱝ᱾ ᱤᱧᱟᱹᱜ ᱡᱚᱢ ᱢᱮ ᱫᱮ᱾ ᱵᱟᱝ ᱪᱟᱵᱟᱜ ᱛᱤᱧᱟ ᱥᱮ? ᱟᱫᱚ ᱤᱧᱟᱹᱜ ᱫᱚ ᱪᱟᱵᱟ ᱟᱠᱟᱱᱟ, ᱫᱮᱥᱮ ᱟᱫᱚ ᱟᱢᱟᱜ ᱜᱮ ᱮᱢᱟᱹᱧ ᱛᱟᱵᱚᱱ ᱠᱟᱹᱴᱤᱡ᱾ ᱮᱢᱟᱹᱧ ᱛᱟᱞᱟᱝ ᱢᱮ ᱠᱟᱹᱴᱤᱡ᱾ ᱵᱟᱝ ᱪᱟᱵᱟᱜ ᱛᱟᱢᱟ, ᱠᱟᱹᱴᱤᱡ ᱮᱢᱟᱹᱧ ᱛᱟᱞᱟᱝ ᱢᱮ᱾ ᱫᱮ, ᱮᱢᱟᱹᱧ ᱛᱟᱞᱟᱝ ᱢᱮ ᱠᱟᱹᱴᱤᱡ᱾ ᱛᱚ ᱜᱟᱛᱮ ᱠᱚ, ᱯᱷᱟᱭᱱᱟᱞᱤ ᱤᱧᱟᱹᱜ ᱫᱚ ᱪᱟᱵᱟ ᱟᱠᱟᱱᱟ, ᱞᱚᱜᱚᱱ ᱞᱚᱜᱚᱱ ᱤᱧ ᱡᱚᱢ ᱪᱟᱵᱟ ᱟᱠᱟᱜᱼᱟ᱾ ᱵᱚᱦᱚᱜ ᱜᱮ ᱢᱮᱱᱟᱜ ᱛᱟᱭᱟ᱾ ᱯᱷᱟᱭᱱᱟᱞᱤ ᱜᱟᱛᱮ ᱠᱚ, ᱢᱮᱜᱤ ᱡᱚᱢ ᱠᱚᱫᱚ ᱦᱩᱭ ᱵᱟᱲᱟᱭᱮᱱᱟ, ᱦᱮᱸ ᱥᱮ᱾ ᱟᱨ ᱱᱤᱛᱚᱜ ᱫᱚ ᱤᱧ ᱫᱚ ᱛᱟᱵᱚ ᱯᱮᱲᱟ ᱚᱲᱟᱜ ᱤᱧ ᱪᱟᱞᱟᱜ ᱞᱟᱹᱜᱤᱫ, ᱚᱱᱛᱮ ᱟᱭᱳ ᱛᱟᱹᱠᱤᱱ ᱠᱤᱱ ᱥᱮᱱ ᱟᱠᱟᱱᱟ ᱚᱸᱰᱮ ᱜᱮ, ᱦᱮᱸ ᱥᱮ᱾ ᱟᱨ ᱵᱟᱹᱦᱩ ᱫᱚ ᱱᱟᱜ ᱮᱠᱞᱟ ᱜᱮ ᱚᱲᱟᱜ ᱨᱮ ᱛᱟᱦᱮᱱᱟ᱾ ᱟᱨ ᱤᱧ ᱫᱚ ᱦᱟᱸᱜ ᱠᱷᱟᱱ ᱟᱨᱚ ᱛᱟᱨᱟᱥᱤᱧ ᱛᱮ ᱟᱨᱚᱧ ᱨᱩᱣᱟᱹᱲ ᱦᱤᱡᱩᱜᱼᱟ ᱦᱟᱸᱜ᱾ ᱟᱨ ᱟᱭᱳ ᱛᱟᱹᱠᱤᱱ ᱫᱚ ᱚᱸᱰᱮ ᱜᱮᱠᱤᱱ ᱥᱮᱱ ᱟᱠᱟᱱᱟ, ᱟᱨ ᱤᱧ ᱦᱚᱸ ᱛᱟᱵᱚ ᱚᱸᱰᱮ ᱜᱤᱧ ᱥᱮᱱᱚᱜ ᱞᱟᱹᱜᱤᱫ᱾ ᱟᱨ ᱚᱲᱟᱜ ᱨᱮᱜᱮ ᱛᱟᱦᱮᱱ ᱛᱟᱵᱚᱱ ᱢᱮ ᱛᱚᱵᱮ, ᱦᱮᱸ ᱥᱮ? ᱚᱲᱟᱜ ᱨᱮᱜᱮ ᱛᱟᱦᱮᱱ ᱢᱮ, ᱟᱨ ᱤᱧ ᱥᱮᱱᱚᱜ ᱠᱟᱱᱟ, ᱨᱩᱣᱟᱹᱲ ᱦᱤᱡᱩᱜ ᱤᱧ ᱱᱟᱜ᱾ ᱜᱟᱛᱮ ᱠᱚ, ᱯᱷᱟᱭᱱᱟᱞᱤ ᱱᱤᱛᱚᱜ ᱫᱚ ᱛᱟᱵᱚ ᱯᱮᱲᱟ ᱚᱲᱟᱜ ᱨᱮ ᱢᱤᱱᱟᱹᱧᱟ, ᱟᱨ ᱧᱮᱞ ᱠᱚ ᱛᱟᱵᱚᱱ ᱯᱮ ᱤᱧᱟᱹᱜ ᱛᱟᱭᱚᱢ ᱠᱚᱨᱮ ᱛᱤᱱᱟᱹᱜ ᱡᱟᱹᱥᱛᱤ ᱯᱮᱲᱟ ᱠᱚ ᱦᱮᱡ ᱟᱠᱟᱱᱟ, ᱦᱮᱸ ᱥᱮ᱾ ᱟᱨ ᱤᱧ ᱟᱨ ᱢᱤᱫᱴᱮᱱ ᱫᱟᱫᱟ ᱟᱨᱠᱤ ᱟᱹᱞᱤᱧ ᱫᱚ ᱥᱮᱨᱮᱧ ᱞᱤᱧ ᱪᱟᱹᱞᱩ ᱟᱠᱚ ᱠᱟᱱᱟ, ᱟᱨ ᱱᱚᱣᱟ ᱫᱷᱟᱨᱮ ᱦᱚᱲ ᱢᱮᱱᱟᱜ ᱠᱚᱣᱟ, ᱧᱮᱞ ᱠᱚᱯᱮ ᱮᱱᱮᱡ ᱮᱫᱟ ᱠᱚ ᱟᱹᱰᱤ ᱡᱟᱹᱥᱛᱤ ᱵᱩᱲᱦᱤ ᱦᱚᱲ ᱠᱚ᱾ ᱚᱱᱟ ᱫᱷᱟᱨᱮ ᱢᱮᱱᱟᱜ ᱠᱚᱣᱟ ᱯᱮᱭᱟ ᱵᱩᱰᱷᱤ, ᱟᱹᱰᱤ ᱡᱳᱨ ᱠᱚ ᱮᱱᱮᱡᱟ᱾ ᱱᱩᱭ ᱫᱚ ᱵᱷᱟᱭ ᱠᱟᱱ ᱛᱟᱞᱮᱭᱟ, ᱧᱮᱞ ᱯᱮ᱾